ᱫᱩᱞᱟᱹᱲ ᱨᱮ ᱫᱷᱳᱠᱟ᱾ ᱡᱟᱦᱟᱸᱭ ᱠᱚᱲᱟ ᱠᱚ ᱟᱜᱟᱨ ᱫᱩᱞᱟᱹᱲ ᱨᱮ ᱜᱩᱡᱽᱨᱟᱹᱣ ᱠᱟᱛᱮ ᱟᱨ ᱫᱩᱞᱟᱹᱲ ᱯᱮ ᱵᱩᱡᱷᱟᱹᱣ ᱧᱟᱢ ᱠᱮᱫᱟ, ᱟᱹᱠᱷᱤᱨ ᱫᱩᱞᱟᱹᱲ ᱫᱚ ᱪᱮᱫ ᱠᱟᱱᱟ ᱟᱨ ᱫᱩᱞᱟᱹᱲ ᱨᱮ ᱛᱤᱱᱟᱹᱜ ᱛᱟᱠᱞᱤᱯ ᱟᱨ ᱫᱩᱠ ᱥᱟᱦᱟᱣ ᱦᱩᱭᱩᱜ ᱠᱟᱱᱟ ᱟᱨ ᱛᱤᱱᱟᱹᱜ ᱛᱟᱠᱞᱤᱯ ᱨᱮ ᱛᱟᱦᱮᱱ ᱦᱩᱭᱩᱜ ᱠᱟᱱᱟ, ᱛᱤᱱᱟᱹᱜ ᱦᱩᱫᱤᱥ ᱜᱩᱱᱟᱹᱱ ᱨᱮ ᱛᱟᱦᱮᱱ ᱦᱩᱭᱩᱜ ᱠᱟᱱᱟ ᱫᱩᱞᱟᱹᱲ ᱠᱷᱟᱹᱛᱤᱨ ᱛᱮ ᱟᱨ ᱫᱩᱞᱟᱹᱲ ᱨᱮ, ᱛᱚ ᱯᱞᱤᱡᱽ ᱚᱱᱠᱟ ᱡᱟᱦᱟᱸᱭ ᱠᱚᱲᱟ ᱠᱚᱯᱮ ᱦᱩᱫᱤᱥ ᱠᱟᱫᱟ ᱟᱨ ᱯᱮ ᱛᱟᱦᱮᱱ ᱠᱟᱱᱟ ᱛᱟᱠᱞᱤᱯ ᱨᱮ ᱫᱩᱞᱟᱹᱲ ᱠᱟᱠᱷᱟᱱ ᱛᱮ, ᱫᱤᱱᱟᱹᱢ ᱯᱮ ᱨᱟᱜ ᱦᱚᱢᱚᱨ ᱫᱟ ᱟᱨ ᱢᱤᱫ ᱛᱟᱞᱟ ᱥᱚᱪᱟᱣ ᱟᱨ ᱪᱮᱫ ᱠᱚ ᱢᱮᱛᱟᱜᱼᱟ, ᱡᱚᱞᱚᱱ ᱭᱟ ᱯᱷᱤᱨ ᱦᱟᱢᱮᱥᱟ ᱮᱜᱮᱨ ᱡᱷᱟᱜᱽᱲᱟ ᱛᱟᱯᱟᱢ ᱛᱮᱜᱮ ᱯᱮ ᱛᱟᱦᱮᱱ ᱠᱟᱱᱟ᱾ ᱛᱚ ᱯᱞᱤᱡᱽ ᱚᱱᱠᱟᱱ ᱠᱚᱲᱟ ᱠᱷᱚᱡ ᱨᱤᱠᱩᱭᱮᱥᱴ ᱛᱟᱦᱮᱱ ᱠᱟᱱᱟ ᱭᱟ ᱯᱷᱤᱨ ᱠᱩᱲᱤ ᱠᱷᱚᱱ ᱭᱟ ᱯᱷᱤᱨ ᱡᱚᱛᱚ ᱦᱚᱲ ᱠᱷᱚᱡ ᱜᱮ ᱨᱤᱠᱩᱭᱮᱥᱴ ᱛᱟᱦᱮᱱ ᱠᱟᱱᱟ, ᱵᱷᱤᱰᱤᱭᱳ ᱟᱯᱮ ᱥᱩᱨᱩ ᱠᱷᱚᱡ ᱢᱩᱪᱟᱹᱫ ᱫᱷᱟᱹᱵᱤᱡ ᱧᱮᱞ ᱯᱮ, ᱛᱚᱵᱮ ᱯᱟᱛᱟ ᱪᱟᱞᱟᱣ ᱯᱮᱭᱟ ᱟᱹᱠᱷᱤᱨ ᱫᱩᱞᱟᱹᱲ ᱫᱚ ᱛᱤᱱᱟᱹᱜ ᱠᱷᱟᱛᱟᱨᱱᱟᱠ ᱠᱟᱱᱟ᱾ ᱟᱨ ᱯᱭᱟᱨ ᱢᱚᱦᱚᱵᱵᱚᱛ ᱟᱨ ᱤᱥᱠ ᱠᱟ ᱡᱤᱣᱮ ᱫᱚ ᱟᱧᱮ ᱫᱩᱞᱟᱹᱲ ᱟᱠᱮᱞᱟ, ᱦᱟᱸ ᱟᱠᱮᱞᱟ, ᱟᱠᱮᱞᱟ, ᱦᱟᱸ ᱟᱠᱮᱞᱟ᱾ ᱛᱤᱱᱟᱹᱜ ᱫᱚᱨᱫᱽᱱᱟᱠ ᱢᱮᱱᱟᱜᱼᱟ ᱫᱩᱞᱟᱹᱲ ᱫᱚ, ᱟᱨ ᱫᱩᱞᱟᱹᱲ ᱨᱮ ᱛᱟᱦᱮᱸ ᱠᱟᱛᱮ ᱛᱤᱱᱟᱹᱜ ᱢᱩᱥᱠᱤᱞ ᱜᱩᱡᱽᱨᱟᱹᱣ ᱦᱩᱭᱩᱜ ᱠᱟᱱᱟ, ᱚᱱᱟ ᱫᱚ ᱡᱟᱦᱟᱸᱭ ᱫᱩᱞᱟᱹᱲ ᱨᱮ ᱵᱟᱯᱷᱟᱜ ᱮ ᱧᱟᱢ ᱠᱮᱫᱟ ᱩᱱᱤᱜᱮ ᱯᱟᱛᱟ ᱪᱟᱞᱟᱣ ᱠᱟᱱᱟ᱾ ᱛᱚ ᱥᱚᱵᱥᱮ ᱵᱟᱲᱦᱤᱭᱟ ᱫᱚ ᱢᱮᱱᱟᱜᱼᱟ ᱠᱤ ᱜᱟᱛᱮ ᱠᱚ, ᱫᱩᱞᱟᱹᱲ ᱨᱮ ᱟᱵᱚ ᱵᱟᱵᱚᱱ ᱯᱷᱟᱥᱟᱣ ᱞᱮᱱᱠᱷᱟᱡ ᱜᱮ ᱴᱷᱤᱠᱟ, ᱟᱨ ᱮᱠᱮᱞᱟ ᱵᱚᱱ ᱛᱟᱦᱮᱱ ᱠᱷᱟᱡ ᱜᱮ ᱟᱵᱚ ᱮᱠᱮᱞᱟ ᱡᱤᱵᱚᱱ, ᱢᱚᱛᱞᱚᱵ ᱰᱟᱺᱜᱩᱣᱟᱹ ᱵᱷᱳᱨ ᱮᱠᱮᱞᱟ ᱡᱤᱭᱚᱱ ᱵᱚᱱ ᱛᱟᱦᱮᱸ ᱞᱮᱱᱠᱷᱟᱱ ᱟᱨ ᱛᱚ ᱢᱚᱡᱽ ᱟᱨ ᱱᱟᱯᱟᱭ ᱥᱩᱠᱩᱱ ᱡᱤᱱᱫᱜᱤ ᱵᱚᱱ ᱡᱤᱭᱚᱜᱼᱟ᱾ ᱞᱮᱠᱤᱱ ᱢᱤᱫ ᱠᱩᱲᱤ ᱠᱟᱠᱟᱱ ᱛᱮ, ᱢᱤᱫ ᱫᱩᱞᱟᱹᱲ ᱠᱟᱠᱟᱱ ᱛᱮ ᱟᱵᱚ ᱟᱹᱰᱤ ᱡᱟᱹᱥᱛᱤ ᱜᱮ ᱛᱟᱠᱞᱤᱯ ᱠᱚᱲᱟᱢ ᱨᱮ ᱯᱟᱲᱟᱣ ᱵᱚᱱ ᱠᱟᱱᱟ, ᱭᱟ ᱯᱷᱤᱨ ᱮᱴᱮᱪᱚᱜ ᱠᱟᱱᱟ ᱵᱚᱱ, ᱭᱟ ᱯᱷᱤᱨ ᱫᱩᱞᱟᱹᱲ ᱠᱟᱱ ᱛᱮ ᱢᱤᱫᱴᱤᱡ ᱠᱩᱲᱤ ᱦᱚᱸ ᱟᱨ ᱠᱚᱲᱟ ᱦᱚᱸ ᱯᱷᱟᱹᱥᱤ ᱠᱟᱛᱮ, ᱭᱟ ᱯᱷᱤᱨ ᱨᱟᱱ ᱡᱚᱢ ᱠᱟᱛᱮ, ᱭᱟ ᱯᱷᱤᱨ ᱴᱨᱮᱱ ᱨᱮ ᱫᱚᱱ ᱜᱚᱡ ᱠᱟᱛᱮ ᱠᱚ ᱫᱷᱟᱠᱟ ᱜᱚᱡᱚᱜ ᱠᱟᱱᱟ᱾ ᱛᱚ ᱯᱞᱤᱡᱽ ᱨᱤᱠᱩᱭᱮᱥᱴ ᱢᱮᱱᱟᱜᱼᱟ ᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱵᱚᱱ ᱥᱤᱠᱷᱱᱟᱹᱛ ᱵᱚᱱ ᱧᱟᱢ, ᱫᱩᱞᱟᱹᱲ ᱨᱮ ᱵᱟᱵᱚᱱ ᱯᱷᱟᱥᱟᱜ, ᱫᱩᱞᱟᱹᱲ ᱠᱷᱟᱹᱛᱤᱨ ᱛᱮ ᱫᱩᱠ ᱟᱵᱚᱣᱟᱜ ᱠᱚᱲᱟᱢ ᱠᱚᱞᱮ ᱟᱞᱚ ᱡᱮᱨᱮᱫᱚᱜ ᱟᱨ ᱥᱮᱸᱜᱮᱞ ᱟᱝᱜᱽᱨᱟ ᱞᱮᱠᱟ ᱟᱞᱚ ᱫᱷᱟᱠ ᱫᱷᱟᱠ ᱡᱩᱞᱩᱜ ᱛᱟᱵᱚᱱ᱾ ᱟᱨ ᱨᱤᱠᱩᱭᱮᱥᱴ ᱛᱟᱦᱮᱱ ᱠᱟᱱᱟ ᱠᱤ ᱡᱚᱛᱚ ᱠᱚᱲᱟ ᱠᱩᱲᱤ ᱠᱷᱚᱱ ᱫᱩᱞᱟᱹᱲ ᱠᱷᱚᱱ ᱥᱟᱺᱜᱤᱧ ᱨᱮᱜᱮ ᱵᱚᱱ ᱛᱟᱦᱮᱱ ᱟᱨ ᱮᱠᱞᱟᱯᱚᱱ ᱵᱚᱱ ᱛᱟᱦᱮᱸ ᱞᱮᱱ ᱠᱷᱟᱱ ᱛᱤᱱᱟᱹᱜ ᱢᱚᱡᱽ ᱟᱨ ᱱᱟᱯᱟᱭ ᱵᱚᱱ ᱛᱟᱦᱮᱱᱟ, ᱚᱱᱟ ᱫᱚ ᱡᱟᱦᱟᱸᱭ ᱮᱠᱞᱟᱯᱚᱱ ᱢᱮᱱᱟᱜ ᱠᱚ ᱩᱱᱠᱩ ᱠᱚ ᱵᱩᱡᱷᱟᱹᱣᱮᱫ ᱠᱟᱱᱟ᱾ ᱡᱮᱭᱥᱮ